1 ᱱᱚᱢᱵᱚᱨ ᱠᱩᱠᱞᱤ, ᱵᱷᱟᱨᱚᱛ ᱨᱚᱛᱱᱚ ᱯᱩᱨᱚᱥᱠᱟᱨ ᱧᱟᱢᱤᱡ ᱯᱩᱭᱞᱩ ᱵᱷᱟᱨᱚᱛᱤᱭᱚ ᱚᱠᱚᱭ ᱛᱟᱦᱮᱸ ᱠᱟᱱᱟ? ᱚᱯᱥᱮᱱ ᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚ, ᱵᱤ ᱢᱚᱦᱟᱛᱢᱟ ᱜᱟᱱᱫᱷᱤ, ᱥᱤ ᱰᱚᱠᱴᱚᱨ ᱨᱟᱡᱮᱱᱫᱨᱚ ᱯᱨᱚᱥᱟᱫᱽ, ᱰᱤ ᱨᱟᱡᱽᱜᱳᱯᱟᱞᱟᱪᱟᱨᱤ᱾ ᱛᱮᱞᱟ ᱚᱯᱥᱮᱱ ᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚ᱾ 2 ᱱᱚᱢᱵᱚᱨ ᱠᱩᱠᱞᱤ, ᱱᱳᱵᱮᱞ ᱯᱩᱨᱚᱥᱠᱟᱨ ᱧᱟᱢᱤᱡ ᱯᱩᱭᱞᱩ ᱵᱷᱟᱨᱚᱛᱤᱭᱚ ᱚᱠᱚᱭ ᱛᱟᱦᱮᱸ ᱠᱟᱱᱟ? ᱚᱯᱥᱮᱱ ᱮ ᱰᱚᱠᱴᱚᱨ ᱵᱤ ᱟᱨ ᱟᱢᱵᱮᱰᱠᱚᱨ, ᱵᱤ ᱢᱚᱦᱟᱛᱢᱟ ᱜᱟᱱᱫᱷᱤ, ᱥᱤ ᱨᱚᱵᱤᱱᱫᱨᱚᱱᱟᱛᱷ ᱴᱮᱜᱚᱨ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱨᱚᱵᱤᱱᱫᱨᱚᱱᱟᱛᱷ ᱴᱮᱜᱚᱨ᱾ 3 ᱱᱚᱢᱵᱚᱨ ᱠᱩᱠᱞᱤ, ᱯᱷᱩᱨᱜᱟᱹᱞ ᱵᱷᱟᱨᱚᱛ ᱨᱮᱱ ᱯᱩᱭᱞᱩ ᱜᱚᱵᱷᱚᱨᱱᱚᱨ ᱡᱮᱱᱟᱨᱮᱞ ᱚᱠᱚᱭ ᱛᱟᱦᱮᱸ ᱠᱟᱱᱟ? ᱚᱯᱥᱮᱱ ᱮ ᱞᱚᱨᱰ ᱢᱟᱣᱩᱱᱴᱵᱮᱴᱚᱱ, ᱵᱤ ᱨᱟᱡᱽᱜᱳᱯᱟᱞᱟᱪᱟᱨᱤ, ᱥᱤ ᱡᱮᱱᱟᱨᱮᱞ ᱠᱟᱨᱤᱭᱟᱯᱯᱟ, ᱰᱤ ᱣᱟᱨᱮᱱ ᱦᱮᱥᱴᱤᱝ᱾ ᱛᱮᱞᱟ ᱚᱯᱥᱮᱱ ᱮ ᱞᱚᱨᱰ ᱢᱟᱣᱩᱱᱴᱵᱮᱴᱚᱱ᱾ 4 ᱱᱚᱢᱵᱚᱨ ᱠᱩᱠᱞᱤ, ᱵᱷᱟᱨᱚᱛ ᱨᱮ ᱢᱩᱪᱟᱹᱫ ᱜᱚᱵᱷᱚᱨᱱᱚᱨ ᱡᱮᱱᱟᱨᱮᱞ ᱟᱨ ᱯᱩᱭᱞᱩ ᱣᱟᱭᱥᱚᱨᱚᱭ ᱚᱠᱚᱭ ᱛᱟᱦᱮᱸ ᱠᱟᱱᱟ? ᱚᱯᱥᱮᱱ ᱮ ᱞᱚᱨᱰ ᱠᱮᱱᱤᱝ, ᱵᱤ ᱞᱚᱨᱰ ᱢᱟᱣᱩᱱᱴᱵᱮᱴᱚᱱ, ᱥᱤ ᱣᱟᱨᱮᱱ ᱦᱮᱥᱴᱤᱝ, ᱰᱤ ᱚᱠᱟ ᱜᱮ ᱵᱟᱝ᱾ ᱛᱮᱞᱟ ᱚᱯᱥᱮᱱ ᱮ ᱞᱚᱨᱰ ᱠᱮᱱᱤᱝ᱾ 5 ᱱᱚᱢᱵᱚᱨ ᱠᱩᱠᱞᱤ, ᱥᱮᱨᱢᱟ ᱨᱮ ᱥᱮᱱ ᱞᱮᱱ ᱯᱩᱭᱞᱩ ᱵᱷᱟᱨᱚᱛᱤᱭᱚ ᱚᱠᱚᱭ ᱛᱟᱦᱮᱸ ᱠᱟᱱᱟ? ᱚᱯᱥᱮᱱ ᱮ ᱥᱩᱠᱩᱢᱟᱨ ᱥᱮᱱ, ᱵᱤ ᱢᱤᱦᱤᱨ ᱥᱮᱱ, ᱥᱤ ᱨᱟᱠᱮᱥ ᱥᱚᱨᱢᱟ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱨᱟᱠᱮᱥ ᱥᱚᱨᱢᱟ᱾